ᱟᱨᱮ ᱪᱤᱴᱜᱟᱹ, ᱪᱮᱫ ᱵᱮᱯᱟᱨ ᱭᱟ? ᱛᱮᱦᱮᱧ ᱫᱚ ᱟᱹᱰᱤ ᱥᱮᱛᱟᱜ ᱥᱮᱛᱟᱜ ᱫᱚᱠᱟᱱ ᱥᱮᱫ ᱮᱢ ᱦᱮᱡ ᱮᱱᱟ? ᱟᱨ ᱟᱞᱚᱢ ᱢᱮᱱᱟ ᱜᱚᱲᱚᱢ ᱦᱟᱲᱟᱢ, ᱟᱹᱰᱤ ᱠᱟᱹᱦᱤᱥ ᱠᱟᱛᱮ ᱤᱧ ᱦᱮᱡ ᱟᱠᱟᱱᱟ᱾ ᱛᱚ ᱪᱮᱫ ᱮᱢ ᱠᱟᱹᱦᱤᱥ ᱮᱱᱟ ᱭᱟ? ᱟᱹᱰᱤ ᱥᱮᱛᱟᱜ ᱨᱮᱜᱮ ᱠᱟᱹᱦᱤᱥ ᱠᱟᱛᱮ ᱮᱢ ᱦᱮᱡ ᱮᱱ ᱫᱚ᱾ ᱟᱨ ᱪᱮᱫ ᱤᱧ ᱢᱮᱱᱟ ᱜᱚᱲᱚᱢ ᱦᱟᱲᱟᱢ, ᱫᱷᱟᱹᱨᱛᱤ ᱨᱮ ᱮᱢᱚᱱ ᱦᱚᱸ ᱡᱤᱱᱤᱥ ᱢᱮᱱᱟᱜᱼᱟ ᱡᱟᱦᱟᱸ ᱫᱚ ᱞᱟᱹᱭ ᱠᱟᱛᱮ ᱵᱟᱝ ᱵᱩᱡᱷᱟᱹᱣ ᱜᱟᱱᱚᱜᱼᱟ᱾ ᱟᱨᱮ ᱞᱟᱹᱭᱟᱢ ᱛᱚ ᱭᱟ, ᱪᱮᱫ ᱡᱤᱱᱤᱥ ᱮᱢᱚᱱ ᱫᱚ? ᱪᱮᱫ ᱦᱩᱭᱮᱱ ᱛᱮ ᱩᱱᱟᱹᱜ ᱠᱟᱹᱦᱤᱥ ᱠᱟᱛᱮ ᱱᱚᱰᱮᱢ ᱦᱮᱡ ᱟᱠᱟᱱᱟ? ᱟᱹᱰᱤ ᱫᱩᱠ ᱨᱮᱭᱟᱜ ᱠᱟᱛᱷᱟ ᱠᱟᱱ ᱜᱮᱭᱟ ᱜᱚᱲᱚᱢ ᱦᱟᱲᱟᱢ, ᱪᱤᱠᱟᱹᱛᱮᱧ ᱞᱟᱹᱭ ᱟᱢᱟ? ᱟᱨᱮ ᱪᱮᱫ ᱫᱩᱠ ᱨᱮᱭᱟᱜ ᱠᱟᱛᱷᱟ ᱭᱟ, ᱞᱟᱹᱭᱟᱢ ᱛᱚ᱾ ᱪᱮᱫ ᱤᱧ ᱪᱤᱠᱟᱹᱭᱟ ᱜᱚᱲᱚᱢ ᱦᱟᱲᱟᱢ, ᱥᱮᱛᱟᱜ ᱨᱮᱜᱮ ᱵᱟᱹᱦᱩ ᱫᱚ ᱟᱠᱚ ᱜᱚ ᱵᱟᱵᱟ ᱚᱲᱟᱜ ᱮ ᱥᱮᱱ ᱮᱱᱟ ᱤᱧ ᱵᱟᱹᱜᱤ ᱠᱟᱛᱮ᱾ ᱟᱨᱮ ᱪᱮᱫᱟᱜ ᱭᱟ? ᱪᱮᱫᱟᱜ ᱮ ᱵᱟᱹᱜᱤᱭᱟᱫ ᱢᱮᱭᱟ ᱵᱟᱹᱦᱩ ᱫᱚ? ᱫᱟᱞ ᱠᱮᱫᱮᱭᱟᱢ ᱥᱮ ᱵᱮᱱ ᱛᱟᱯᱟᱢ ᱮᱱᱟ? ᱵᱟᱝ ᱜᱚᱲᱚᱢ ᱦᱟᱲᱟᱢ, ᱚᱱᱟ ᱠᱚᱫᱚ ᱪᱮᱫ ᱦᱚᱸ ᱵᱟᱝ᱾ ᱪᱤᱠᱟᱹᱛᱤᱧ ᱞᱟᱹᱭ ᱟᱢᱟ? ᱟᱨᱮ ᱞᱟᱹᱭᱟᱢ ᱛᱚ ᱭᱟ, ᱵᱟᱢ ᱞᱟᱹᱭ ᱞᱮᱠᱷᱟᱡ ᱤᱧ ᱫᱚ ᱪᱤᱠᱟᱹᱛᱤᱧ ᱵᱩᱡᱷᱟᱹᱣᱟ? ᱪᱮᱫ ᱤᱧ ᱪᱤᱠᱟᱹᱭᱟ? ᱤᱧ ᱫᱚ ᱵᱤᱥ ᱤᱢᱟᱹᱧ ᱢᱮ, ᱤᱧ ᱫᱚ ᱫᱷᱟᱹᱨᱛᱤ ᱨᱮ ᱟᱫᱚ ᱵᱟᱹᱧ ᱛᱟᱦᱮᱱᱟ᱾ ᱪᱮᱫ ᱮᱢ ᱢᱮᱱᱫᱟ ᱭᱟ? ᱵᱤᱥ ᱠᱤᱨᱤᱧ ᱜᱮ ᱫᱚᱠᱟᱱᱮᱢ ᱦᱮᱡ ᱟᱠᱟᱱᱟ ᱥᱮ ᱪᱮᱫ? ᱟᱢ ᱫᱚ ᱜᱚᱡ ᱥᱟᱱᱟᱭᱮᱫ ᱢᱮᱭᱟ ᱠᱤ? ᱦᱳᱭ ᱜᱚᱲᱚᱢ ᱵᱟ, ᱤᱧ ᱫᱚ ᱟᱫᱚ ᱱᱚᱣᱟ ᱫᱷᱟᱹᱨᱛᱤ ᱨᱮ ᱵᱟᱹᱧ ᱛᱟᱦᱮᱱᱟ, ᱤᱧ ᱫᱚᱧ ᱜᱚᱡᱚᱜᱼᱟ, ᱟᱫᱚ ᱜᱚᱡᱚᱜ ᱟᱹᱧ᱾ ᱟᱨᱮ ᱞᱟᱹᱭᱟᱢ ᱛᱚ, ᱪᱮᱫ ᱪᱤᱠᱟᱹᱭᱮᱱᱟ? ᱞᱟᱹᱭ ᱢᱮᱥᱮ ᱟᱢ ᱫᱚ ᱢᱤᱫ ᱪᱷᱚᱴ᱾ ᱪᱤᱠᱟᱹ ᱫᱚ ᱪᱮᱫ ᱦᱚᱸ ᱵᱟᱝ ᱪᱤᱠᱟᱹᱣ ᱟᱠᱟᱱᱟ ᱜᱚᱲᱚᱢ ᱦᱟᱲᱟᱢ᱾ ᱤᱧ ᱛᱮᱦᱮᱧ ᱥᱮᱛᱟᱜ ᱨᱮᱜᱮ ᱜᱟᱹᱭᱤᱧ ᱫᱩᱦᱟᱹᱣᱮ ᱠᱟᱱ ᱛᱟᱦᱮᱱᱟ, ᱛᱚᱠᱷᱚᱱ ᱜᱟᱹᱭ ᱯᱟᱨᱟᱴ ᱢᱟᱨᱟ ᱛᱮᱭ ᱯᱷᱟᱸᱫᱟ ᱠᱤᱫᱤᱧᱟ᱾ ᱟᱫᱚ ᱪᱤᱠᱟᱹᱭᱮᱱᱟ? ᱯᱷᱟᱸᱫᱟ ᱠᱮᱫ ᱢᱮ ᱠᱷᱟᱡ ᱫᱚ ᱪᱤᱠᱟᱹᱭᱮᱱᱟ ᱟᱫᱚ ᱤᱱᱟᱹ ᱛᱟᱭᱚᱢ? ᱤᱱᱟᱹ ᱛᱟᱭᱚᱢ ᱤᱧ ᱡᱷᱩᱠᱟᱹᱲ ᱮᱱᱟ, ᱟᱨ ᱡᱷᱩᱠᱟᱹᱲ ᱮᱱᱛᱮ ᱤᱧ ᱫᱚ ᱩᱱᱤᱭᱟᱜ ᱠᱟᱴᱟ ᱠᱚ ᱥᱚᱵ ᱤᱧ ᱛᱚᱞ ᱠᱩᱠᱩᱡ ᱠᱮᱫ ᱛᱟᱭᱟ᱾ ᱟᱫᱚ ᱪᱤᱠᱟᱹᱭᱮᱱᱟ? ᱛᱚ ᱚᱱᱟ ᱠᱟᱴᱟ ᱠᱚ ᱛᱚᱞ ᱠᱟᱛᱮ ᱫᱩᱦᱟᱹᱣ ᱡᱚᱠᱷᱟᱡ ᱪᱩᱯᱲᱤ ᱛᱮ ᱯᱷᱮᱴᱮ ᱯᱷᱮᱴᱮᱧ ᱠᱟᱱᱟ ᱟᱨ ᱵᱟᱭ ᱫᱩᱦᱟᱹᱣ ᱦᱚᱪᱚᱣᱟᱹᱧ ᱠᱟᱱᱟ᱾ ᱛᱚᱠᱷᱚᱱ ᱤᱧ ᱡᱷᱩᱠᱟᱹᱲ ᱮᱱᱟ, ᱟᱫᱚᱧ ᱢᱚᱱᱮ ᱠᱮᱜᱼᱟ ᱵᱟᱝ, ᱱᱚᱣᱟ ᱪᱩᱯᱲᱤ ᱦᱚᱸ ᱛᱚᱞ ᱠᱟᱛᱟᱭ ᱦᱩᱭᱩᱜᱼᱟ᱾ ᱛᱚᱠᱷᱚᱱ ᱦᱟᱱᱛᱮ ᱱᱟᱛᱮ ᱠᱚᱭᱚᱜ ᱵᱟᱲᱟᱭ ᱠᱟᱛᱮ ᱪᱮᱫ ᱠᱚ ᱵᱟᱵᱮᱨ ᱠᱚᱦᱚᱸ ᱵᱟᱹᱧ ᱧᱟᱢ ᱞᱮᱫᱟ᱾ ᱛᱚᱠᱷᱚᱱ ᱚᱱᱟ ᱤᱧᱟᱹᱜ ᱯᱮᱱᱴ ᱨᱮᱭᱟᱜ ᱵᱮᱞᱴ ᱛᱟᱦᱮᱸ ᱠᱟᱱᱟ, ᱚᱱᱟ ᱵᱮᱞᱴ ᱛᱮᱜᱮᱧ ᱛᱚᱞ ᱠᱮᱫ ᱛᱟᱭᱟ᱾ ᱦᱮᱸ, ᱟᱫᱚᱢ ᱛᱚᱞ ᱠᱮᱫ ᱛᱟᱭᱟ ᱪᱩᱯᱲᱤ ᱵᱮᱞᱴ ᱛᱮ, ᱟᱫᱚ ᱪᱤᱠᱟᱹᱭᱮᱱᱟ? ᱟᱫᱚ ᱚᱱᱟ ᱵᱮᱞᱴ ᱛᱮ ᱪᱩᱯᱲᱤᱧ ᱛᱚᱞ ᱠᱮᱫ ᱛᱟᱭ ᱠᱷᱟᱡ᱾ ᱟᱨᱮ ᱞᱟᱹᱭ ᱢᱮ, ᱞᱟᱹᱭ ᱢᱮ, ᱵᱮᱞᱴ ᱛᱮ ᱛᱚᱞ ᱠᱮᱫ ᱛᱟᱭ ᱠᱷᱟᱡ ᱟᱫᱚ ᱪᱤᱠᱟᱹᱭᱮᱱᱟ? ᱞᱟᱹᱭ ᱢᱮ᱾ ᱛᱚ ᱚᱱᱟ ᱵᱮᱞᱴ ᱛᱤᱧ ᱛᱚᱞ ᱠᱮᱫ ᱛᱟᱭ ᱠᱷᱟᱡ ᱯᱮᱱᱴ ᱰᱷᱤᱞ ᱧᱚᱜ ᱜᱮ ᱛᱟᱦᱮᱸ ᱠᱟᱱ ᱛᱤᱧᱟᱹ, ᱛᱚ ᱟᱪᱠᱟ ᱜᱮ ᱵᱩᱲᱩᱡ ᱜᱚᱫ ᱟᱠᱟᱱᱟ᱾ ᱟᱨ ᱩᱱ ᱡᱚᱠᱷᱟᱡ ᱜᱮ ᱤᱧ ᱵᱟᱹᱦᱩ ᱜᱚᱲᱟ ᱥᱮᱱᱮ ᱦᱮᱡ ᱟᱠᱟᱱᱟ ᱟᱨ ᱚᱱᱟ ᱚᱵᱚᱥᱛᱟ ᱨᱮᱜᱮᱭ ᱧᱮᱞ ᱜᱚᱫ ᱠᱤᱫᱤᱧᱟ᱾ ᱳᱭ, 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 ᱟᱨᱮ ᱵᱟᱯ ᱨᱮ, ᱱᱚᱣᱟ ᱠᱟᱛᱷᱟ? ᱱᱤᱛᱚᱜ ᱟᱢ ᱜᱮ ᱞᱟᱹᱭ ᱢᱮ, ᱤᱧ ᱫᱚ ᱵᱟᱹᱦᱩ ᱫᱚ ᱪᱤᱠᱟᱹᱛᱤᱧ ᱵᱩᱡᱷᱟᱹᱣ ᱮᱭᱟ? ᱵᱟᱹᱦᱩ ᱫᱚ ᱤᱧ ᱵᱟᱹᱜᱤ ᱠᱟᱛᱮ ᱜᱚ ᱵᱟᱵᱟ ᱚᱲᱟᱜ ᱮ ᱥᱮᱱ ᱮᱱᱟ᱾ ᱳᱭ, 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 ᱳᱭ᱾ ᱛᱚ ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱷᱟᱡ, ᱞᱟᱭᱤᱠ ᱟᱨ ᱥᱮᱭᱟᱨ ᱫᱚ ᱟᱞᱚ ᱯᱮ ᱦᱤᱲᱤᱧᱟ᱾ ᱟᱨ ᱱᱚᱣᱟ ᱪᱮᱱᱮᱞ ᱡᱩᱫᱤ ᱱᱤᱛ ᱦᱚᱸ ᱟᱹᱣᱨᱤ ᱯᱮ ᱥᱟᱵᱥᱠᱨᱟᱭᱤᱵᱟ, ᱮᱱᱠᱷᱟᱡ ᱞᱚᱜᱚᱱ ᱥᱟᱵᱥᱠᱨᱟᱭᱤᱵ ᱯᱮ᱾